ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱡᱟᱦᱟᱸ ᱞᱤᱧ ᱟᱯᱞᱳᱰ ᱠᱟᱜᱼᱟ, ᱱᱚᱰᱮ ᱫᱚ ᱦᱩᱭᱩᱜ ᱠᱟᱱᱟ ᱟᱵᱚ ᱢᱩᱱᱰᱟᱨᱤ ᱵᱟᱱᱤ ᱛᱮ ᱚᱠᱟ ᱞᱮᱠᱟ ᱵᱚᱱ ᱴᱟᱭᱯᱤᱝ ᱫᱟᱲᱮᱭᱟᱜᱼᱟ ᱟᱵᱚᱣᱟᱜ ᱮᱱᱰᱨᱚᱭᱮᱰ ᱯᱷᱳᱱ ᱨᱮ᱾ ᱤᱠᱟᱹ ᱞᱤᱧ ᱠᱷᱚᱡᱚᱜᱼᱟ, ᱟᱹᱞᱤᱧ ᱵᱩᱜᱤ ᱞᱮᱠᱟ ᱢᱩᱱᱰᱟᱨᱤ ᱡᱟᱜᱟᱨ ᱠᱟᱞᱤᱧ ᱤᱛᱩᱣᱟᱱᱟ, ᱛᱚ ᱟᱹᱞᱤᱧ ᱥᱟᱱᱛᱟᱲᱤ ᱛᱮᱜᱮ ᱞᱤᱧ ᱡᱟᱜᱟᱨᱮ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ, ᱟᱵᱚ ᱢᱩᱱᱰᱟᱨᱤ ᱛᱮᱦᱚᱸ ᱠᱤᱵᱳᱨᱰ ᱦᱮᱡ ᱮᱱᱟ᱾ ᱛᱚ ᱢᱩᱱᱰᱟᱨᱤ ᱛᱮ ᱠᱤᱵᱳᱨᱰ ᱦᱮᱡ ᱮᱱᱟ, ᱚᱱᱟ ᱪᱮᱫ ᱞᱮᱠᱟ ᱨᱮᱵᱚᱱ ᱤᱱᱥᱴᱚᱞ ᱫᱟᱲᱮᱭᱟᱜᱼᱟ ᱟᱵᱚ ᱯᱷᱳᱱ ᱨᱮ, ᱟᱨ ᱚᱠᱟ ᱞᱮᱠᱟ ᱵᱚᱱ ᱤᱱᱥᱴᱚᱞᱟ, ᱚᱱᱟ ᱨᱮᱱᱟᱜ ᱯᱨᱚᱥᱮᱥ ᱡᱷᱚᱛᱚ ᱱᱚᱣᱟ ᱟᱹᱞᱤᱧᱟᱜ ᱵᱷᱤᱰᱤᱭᱳ ᱢᱟᱫᱽᱫᱷᱚᱢ ᱛᱮᱞᱤᱧ ᱞᱟᱹᱭ ᱟᱯᱮᱭᱟ᱾ ᱛᱚ ᱵᱷᱤᱰᱤᱭᱳ ᱧᱮᱞ ᱛᱟᱵᱚᱱ ᱯᱮ ᱯᱩᱨᱟᱹ, ᱚᱠᱟ ᱞᱮᱠᱟ ᱵᱚᱱ ᱤᱱᱥᱴᱚᱞᱟ ᱟᱨ ᱚᱠᱟ ᱠᱷᱚᱱ ᱧᱟᱢᱚᱜ ᱠᱟᱱᱟ᱾ ᱛᱚ ᱫᱮᱞᱟ ᱵᱚᱱ ᱥᱴᱟᱨᱴ ᱞᱮᱜᱮ ᱛᱮᱦᱮᱧᱟᱜ ᱵᱷᱤᱰᱤᱭᱳ᱾ ᱯᱩᱭᱞᱩ ᱨᱮ ᱪᱟᱞᱟᱜ ᱛᱟᱵᱚᱱ ᱯᱮ, ᱯᱩᱭᱞᱩ ᱨᱮ ᱪᱟᱞᱟᱜ ᱛᱟᱵᱚᱱ ᱯᱮ ᱟᱹᱞᱤᱧᱟᱜ ᱰᱮᱥᱠᱨᱤᱯᱥᱚᱱ ᱟᱨ ᱵᱟᱝᱠᱷᱟᱱ ᱯᱞᱮ ᱥᱴᱳᱨ ᱪᱟᱞᱟᱜ ᱛᱟᱵᱚᱱ ᱯᱮ, ᱯᱞᱮ ᱥᱴᱳᱨ ᱨᱮ ᱥᱟᱨᱪ ᱯᱮ, ᱯᱞᱮ ᱥᱴᱳᱨ ᱨᱮ ᱥᱟᱨᱪ ᱯᱮ ᱡᱤ ᱵᱳᱨᱰ, ᱡᱤ ᱵᱳᱨᱰ, ᱡᱤ ᱵᱳᱨᱰ ᱯᱷᱟᱥᱴ ᱨᱮ ᱦᱮᱡ ᱮᱱᱟ᱾ ᱡᱤ ᱵᱳᱨᱰ ᱥᱟᱨᱪ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱯᱷᱟᱥᱴ ᱨᱮ ᱚᱠᱟ ᱡᱤ ᱵᱳᱨᱰ ᱫᱟ ᱜᱩᱜᱩᱞ ᱠᱤᱵᱳᱨᱰ, ᱚᱱᱟ ᱫᱚ ᱜᱩᱜᱩᱞᱟᱜ ᱠᱤᱵᱳᱨᱰ ᱠᱟᱱᱟ᱾ ᱟᱨ ᱪᱮᱫ ᱚᱥᱩᱵᱤᱫᱷᱟ ᱵᱟᱝᱟ᱾ ᱛᱚ ᱟᱹᱞᱤᱧ ᱯᱩᱭᱞᱩ ᱨᱮ ᱢᱟᱲᱟᱝ ᱤᱱᱥᱴᱚᱞ ᱟᱠᱟᱱ ᱛᱮ ᱤᱱᱥᱴᱚᱞ ᱵᱟᱭ ᱫᱮᱠᱷᱟᱣᱮᱫᱼᱟ, ᱚᱱᱟᱛᱮ ᱟᱱᱤᱱᱥᱴᱚᱞ ᱮ ᱫᱮᱠᱷᱟᱣᱮᱫᱼᱟ᱾ ᱛᱚ ᱱᱤᱛᱚᱜ ᱫᱚ ᱡᱟᱦᱟᱸ ᱡᱩᱫᱤ ᱦᱚᱸ ᱱᱚᱝᱠᱟ ᱟᱯᱰᱮᱴ, ᱢᱤᱢᱤᱫᱴᱟᱝ ᱠᱚᱨᱮ ᱫᱚ ᱟᱯᱰᱮᱴ ᱮ ᱫᱮᱠᱷᱟᱣᱟ, ᱪᱮᱫᱟᱜ ᱥᱮ ᱚᱱᱟ ᱫᱚ ᱢᱟᱲᱟᱝ ᱨᱮᱜᱮ ᱤᱱᱥᱴᱚᱞ ᱴᱷᱤᱠ ᱠᱚᱜᱼᱟ, ᱚᱱᱟᱛᱮ ᱵᱟᱭ ᱫᱮᱠᱷᱟᱣᱟ ᱤᱱᱥᱴᱚᱞ ᱫᱚ᱾ ᱛᱚ ᱚᱱᱟ ᱚᱠᱟ ᱞᱮᱠᱟ ᱯᱮ ᱧᱟᱢᱟ? ᱯᱷᱟᱥᱴ ᱟᱭᱠᱚᱱ ᱦᱚᱸ ᱵᱟᱭ ᱫᱮᱠᱷᱟᱣᱟ᱾ ᱟᱵᱚ ᱱᱚᱰᱮ ᱵᱚᱱ ᱯᱟᱱᱛᱮᱭᱟ ᱡᱤ ᱵᱳᱨᱰ ᱚᱠᱟᱨᱮ ᱢᱮᱱᱟᱜᱼᱟ, ᱱᱚᱰᱮ ᱵᱟᱹᱪᱩᱜ ᱟᱱᱟᱝ᱾ ᱛᱚ ᱚᱠᱟ ᱨᱮᱵᱚᱱ ᱧᱟᱢ ᱫᱟᱲᱮᱭᱟᱜᱼᱟ? ᱚᱱᱟ ᱧᱟᱢ ᱞᱟᱹᱜᱤᱫ ᱛᱮ ᱟᱵᱚ ᱥᱮᱴᱤᱝ ᱨᱮᱵᱚᱱ ᱪᱟᱞᱟᱜᱼᱟ᱾ ᱥᱮᱴᱤᱝ ᱨᱮ ᱪᱟᱞᱟᱣ ᱠᱟᱛᱮ ᱟᱵᱚ ᱠᱤᱵᱳᱨᱰ ᱚᱯᱥᱚᱱ ᱵᱚᱱ ᱪᱟᱞᱟᱜᱼᱟ, ᱠᱤᱵᱳᱨᱰ ᱵᱚᱱ ᱯᱟᱱᱛᱮᱭᱟ᱾ ᱱᱚᱰᱮ ᱠᱤᱵᱳᱨᱰ ᱰᱟᱭᱨᱮᱠᱴ ᱵᱚᱱ ᱥᱟᱨᱪᱟ, ᱠᱤᱵᱳᱨᱰ ᱵᱚᱱ ᱥᱟᱨᱪᱟ᱾ ᱠᱤᱵᱳᱨᱰ ᱥᱟᱨᱪ ᱠᱟᱛᱮ ᱱᱚᱝᱠᱟ ᱟᱹᱰᱤ ᱜᱟᱱ ᱦᱤᱡᱩᱜᱼᱟ᱾ ᱛᱚ ᱮᱵᱷᱮᱞᱮᱵᱚᱞ ᱠᱤᱵᱳᱨᱰᱥ, ᱱᱚᱰᱮ ᱮᱵᱷᱮᱞᱮᱵᱚᱞ ᱠᱤᱵᱳᱨᱰᱥ ᱨᱮᱵᱚᱱ ᱪᱟᱞᱟᱜᱼᱟ᱾ ᱮᱵᱷᱮᱞᱮᱵᱚᱞ ᱠᱤᱵᱳᱨᱰ ᱨᱮ ᱪᱟᱞᱟᱣ ᱠᱟᱛᱮ ᱱᱚᱰᱮ ᱡᱮ ᱟᱹᱰᱤᱜᱟᱱ ᱦᱮᱡ ᱮᱱᱟ, Gboard, Google Voice typing, manage keyboard, ᱚᱱᱟ ᱠᱚ ᱦᱮᱡ ᱮᱱᱟ᱾ ᱛᱚ ᱟᱵᱚ ᱱᱚᱰᱮ ᱡᱤᱵᱳᱨᱰ ᱨᱮᱵᱚᱱ ᱠᱞᱤᱠᱟ᱾ ᱡᱤᱵᱳᱨᱰ ᱨᱮᱵᱚᱱ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱝᱠᱟ ᱦᱮᱡ ᱛᱟᱭᱚᱢ ᱛᱚ ᱡᱩᱫᱤ ᱟᱭᱠᱚᱱ ᱧᱮᱞ ᱥᱟᱱᱟᱭᱮᱫ ᱢᱮᱠᱷᱟᱱ ᱫᱚ ᱟᱵᱚ ᱮᱰᱵᱷᱟᱱᱥ ᱨᱮ ᱪᱟᱞᱟᱜ ᱛᱟᱵᱚᱱ ᱯᱮ᱾ ᱮᱰᱵᱷᱟᱱᱥ ᱨᱮ ᱪᱟᱞᱟᱣ ᱠᱟᱛᱮ ᱥᱳ ᱟᱯ ᱟᱭᱠᱚᱱ ᱚᱸᱰᱮ ᱵᱚᱱ ᱠᱞᱤᱠᱟ, ᱛᱟᱨᱯᱚᱨᱮ ᱦᱟᱸᱰᱮ ᱦᱤᱡᱩᱜᱼᱟ᱾ ᱛᱚ ᱫᱮᱞᱟ ᱵᱚᱱ ᱱᱚᱰᱮ ᱪᱟᱞᱟᱣᱮᱱᱟ, ᱧᱮᱞᱟᱵᱚᱱ ᱦᱟᱸᱰᱮ ᱠᱷᱚᱱ᱾ ᱦᱮᱡ ᱮᱱᱟ ᱱᱚᱰᱮ, ᱱᱚᱰᱮ ᱦᱮᱡ ᱮᱱᱟ ᱱᱚᱜᱼᱚ᱾ ᱛᱚ ᱫᱮᱞᱟ ᱱᱚᱣᱟ ᱵᱚᱱ ᱳᱯᱮᱱ ᱞᱮᱜᱮ᱾ ᱯᱷᱟᱥᱴ ᱚᱞ ᱥᱮᱴ ᱱᱚᱝᱠᱟ ᱦᱤᱡᱩᱜᱼᱟ ᱤᱱᱴᱟᱨᱯᱷᱮᱥ᱾ ᱱᱚᱝᱠᱟ ᱦᱮᱡ ᱞᱮᱱᱠᱷᱟᱱ ᱛᱚ ᱯᱷᱟᱥᱴ ᱨᱮ ᱮᱢ ᱟᱠᱟᱫᱼᱟᱭ ᱞᱮᱝᱜᱩᱭᱮᱡᱽ, ᱚᱸᱰᱮ ᱞᱮᱝᱜᱩᱭᱮᱡᱽ ᱵᱚᱱ ᱮᱰᱟ᱾ ᱞᱮᱝᱜᱩᱭᱮᱡᱽ ᱮᱰ ᱠᱟᱛᱮ ᱞᱟᱛᱟᱨ ᱨᱮ ᱮᱢ ᱟᱠᱟᱫ ᱫᱚ ᱮᱰ ᱠᱤᱵᱳᱨᱰ᱾ ᱮᱰ ᱠᱤᱵᱳᱨᱰ ᱨᱮᱵᱚᱱ ᱠᱞᱤᱠ ᱞᱮᱠᱷᱟᱱ ᱟᱹᱰᱤᱜᱟᱱ ᱦᱤᱡᱩᱜᱼᱟ᱾ ᱛᱚ ᱱᱚᱰᱮ ᱵᱚᱱ ᱯᱟᱱᱛᱮᱭᱟ ᱢᱩᱱᱰᱟᱨᱤ, ᱚᱞᱟᱵᱚᱱ ᱢᱩᱱᱰᱟᱨᱤ᱾ ᱢᱩᱱᱰᱟᱨᱤ ᱚᱞ ᱠᱟᱛᱮ ᱵᱚᱱ ᱥᱟᱨᱪᱟ᱾ ᱟᱪᱪᱷᱟ, ᱢᱩᱱᱰᱟᱨᱤ ᱱᱚᱜᱼᱚᱭ ᱦᱮᱡ ᱮᱱᱟ᱾ ᱢᱩᱱᱰᱟᱨᱤ ᱳᱰᱤᱭᱟ, ᱢᱩᱱᱰᱟᱨᱤ ᱞᱟᱴᱤᱱ, ᱢᱩᱱᱰᱟᱨᱤ ᱫᱮᱵᱽᱱᱟᱜᱚᱨᱤ, ᱢᱩᱱᱰᱟᱨᱤ ᱵᱮᱝᱜᱟᱞᱤ᱾ ᱟᱵᱚ ᱚᱸᱰᱮ ᱢᱩᱱᱰᱟᱨᱤ ᱳᱰᱤᱭᱟ ᱫᱚᱨᱠᱟᱨ ᱛᱟᱵᱚᱱ, ᱢᱩᱱᱰᱟᱨᱤ ᱳᱰᱤᱭᱟ ᱨᱮᱵᱚᱱ ᱠᱞᱤᱠ ᱠᱮᱜᱼᱟ᱾ ᱵᱮᱥ, ᱱᱚᱝᱠᱟ ᱦᱮᱡ ᱮᱱᱟ᱾ ᱟᱨᱮ ᱰᱚᱱ ᱦᱮᱡ ᱮᱱ ᱛᱟᱵᱚᱱᱟ ᱢᱩᱱᱰᱟᱨᱤ ᱳᱰᱤᱭᱟ᱾ ᱛᱚ ᱱᱤᱛᱚᱜ ᱦᱩᱭᱮᱱᱟ, ᱚᱱᱟ ᱪᱮᱫ ᱞᱮᱠᱟ ᱵᱚᱱ ᱴᱟᱭᱯᱤᱝ ᱫᱟᱲᱮᱭᱟᱜᱼᱟ᱾ ᱱᱚᱰᱮ ᱟᱯᱮ ᱟᱹᱰᱤᱜᱟᱱ ᱥᱮᱴᱤᱝ ᱮᱢ ᱟᱠᱟᱫᱼᱟ᱾ ᱱᱚᱰᱮ ᱯᱟᱨᱯᱷᱚᱨᱢᱮᱱᱥ ᱨᱮ ᱢᱮᱱᱟᱜᱼᱟ, ᱱᱚᱢᱵᱚᱨ ᱨᱮ ᱡᱩᱫᱤ ᱟᱯᱮ ᱪᱮᱛᱟᱱ ᱯᱟᱦᱴᱟ ᱨᱮ ᱱᱚᱢᱵᱚᱨ ᱠᱚ ᱥᱳ ᱥᱟᱱᱟᱭᱮᱫ ᱯᱮ ᱠᱷᱟᱱ ᱫᱚ ᱚᱸᱰᱮ ᱚᱱ ᱨᱮᱯᱮ ᱫᱚᱦᱚᱭᱟ᱾ ᱟᱨ ᱱᱚᱣᱟ ᱚᱠᱚᱭ ᱚᱠᱟ ᱞᱮᱠᱟ ᱯᱮ ᱫᱟᱲᱮᱭᱟᱜᱼᱟ ᱚᱱᱠᱟ ᱯᱮ ᱥᱮᱴᱤᱝᱟ᱾ ᱛᱷᱤᱢᱥ ᱠᱚ ᱟᱹᱰᱤ ᱯᱨᱚᱠᱟᱨ ᱮᱢ ᱟᱠᱟᱫᱼᱟ᱾ ᱱᱚᱣᱟ ᱛᱷᱤᱢᱥ ᱠᱚ ᱟᱯᱮ ᱯᱮ ᱰᱟᱣᱩᱱᱞᱳᱰ ᱠᱟᱛᱮ ᱯᱮ ᱫᱚᱦᱚ ᱫᱟᱲᱮᱭᱟᱜᱼᱟ᱾ ᱛᱚ ᱫᱮᱞᱟ ᱵᱚᱱ ᱧᱮᱞ ᱞᱮᱜᱮ ᱪᱮᱫ ᱞᱮᱠᱟ ᱚᱱᱟ ᱦᱩᱭᱩᱜ ᱠᱟᱱᱟ᱾ ᱡᱟᱦᱟᱸ ᱨᱮᱜᱮ ᱢᱤᱫᱴᱟᱝ ᱟᱹᱞᱤᱧ ᱞᱤᱧ ᱚᱞᱟ, ᱪᱮᱫ ᱞᱮᱠᱟ ᱦᱤᱡᱩᱜ ᱠᱟᱱᱟ᱾ ᱜᱩᱜᱩᱞ ᱨᱮᱜᱮ ᱞᱤᱧ ᱚᱞᱮᱫᱼᱟ ᱱᱟᱦᱟᱜ ᱡᱟᱦᱟᱱᱟᱜ᱾ ᱱᱚᱝᱠᱟ ᱡᱮᱛᱮ ᱦᱤᱡᱩᱜᱼᱟ, ᱚᱱᱟ ᱥᱯᱮᱥ ᱨᱮ ᱚᱛᱟ ᱛᱷᱤᱨ ᱞᱮᱠᱷᱟᱱ ᱰᱟᱭᱨᱮᱠᱴ ᱱᱚᱝᱠᱟ ᱦᱤᱡᱩᱜᱼᱟ, ᱪᱮᱧᱡᱽ ᱠᱤᱵᱳᱨᱰ᱾ ᱪᱮᱧᱡᱽ ᱠᱤᱵᱳᱨᱰ ᱨᱮ ᱟᱹᱰᱤᱜᱟᱱ ᱦᱮᱡ ᱮᱱᱟ, ᱥᱟᱱᱛᱟᱲᱤ, ᱚᱞᱪᱤᱠᱤ, ᱳᱰᱤᱭᱟ, ᱤᱱᱰᱤᱭᱟ, ᱢᱩᱱᱰᱟᱨᱤ, ᱳᱰᱤᱭᱟ᱾ ᱛᱚ ᱟᱵᱚ ᱢᱩᱱᱰᱟᱨᱤ ᱛᱟᱵᱚᱱ, ᱢᱩᱱᱰᱟᱨᱤ ᱵᱚᱱ ᱠᱞᱤᱠᱟ᱾ ᱢᱩᱱᱰᱟᱨᱤ ᱵᱚᱱ ᱠᱞᱤᱠ ᱞᱮᱠᱷᱟᱱ ᱱᱚᱰᱮ ᱵᱚᱱ ᱚᱞ ᱫᱟᱲᱮᱭᱟᱜᱼᱟ ᱢᱩᱱᱰᱟᱨᱤ ᱛᱮ᱾ ᱟᱵᱚ ᱱᱤᱛᱚᱜ ᱫᱚ ᱢᱩᱱᱰᱟᱨᱤ ᱛᱮᱵᱚᱱ ᱚᱠᱟ ᱚᱞ ᱥᱟᱱᱟᱭᱮᱫ ᱵᱚᱱᱟ, ᱚᱱᱟ ᱚᱞ ᱫᱟᱲᱮᱭᱟᱜᱼᱟ ᱵᱚᱱ᱾ ᱛᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱛᱮᱦᱮᱧᱟᱜ ᱵᱷᱤᱰᱤᱭᱳ? ᱠᱩᱥᱤᱭᱟᱜ ᱠᱷᱟᱱ ᱯᱮ ᱞᱟᱭᱤᱠ, ᱠᱚᱢᱮᱱᱴ ᱛᱟᱵᱚᱱ ᱯᱮ᱾ ᱟᱨ ᱟᱨᱦᱚᱸ ᱚᱱᱠᱟᱜᱮ ᱟᱯᱮ ᱠᱚ ᱞᱟᱹᱜᱤᱫ ᱱᱟᱣᱟ ᱱᱟᱣᱟ ᱵᱷᱤᱰᱤᱭᱳ ᱞᱤᱧ ᱟᱹᱜᱩᱭᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱢᱟ ᱛᱚᱵᱮ ᱠᱷᱟᱱ ᱡᱚᱦᱟᱨ ᱜᱮ, ᱥᱚᱵᱮᱱ ᱠᱚᱜᱮ ᱡᱚᱦᱟᱨ᱾